ᱛᱚ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱚᱸ ᱱᱚᱣᱟ ᱤᱭᱩᱴᱩᱵᱽ ᱪᱮᱱᱮᱞ ᱛᱟᱞᱟᱛᱮ ᱢᱟᱨᱟᱝ ᱠᱚᱫᱚ ᱢᱟᱱᱚᱛ ᱜᱚᱰ ᱟᱨ ᱦᱩᱰᱤᱧ ᱠᱚᱫᱚ ᱥᱚᱱᱚᱛ ᱫᱩᱞᱟᱹᱲ ᱵᱟᱲᱟᱭ ᱦᱚᱪᱚ ᱠᱟᱛᱮᱫ ᱛᱮᱦᱮᱧ ᱦᱚᱸ ᱠᱷᱟᱴᱚ ᱢᱟᱪᱷᱟ ᱜᱟᱞᱚᱪ ᱵᱚᱱ ᱟᱨᱟᱢᱵᱚᱭᱟ᱾ ᱟᱨ ᱱᱚᱣᱟ ᱜᱟᱞᱚᱪ ᱛᱮ ᱟᱵᱚ ᱵᱚᱱ ᱵᱟᱲᱟᱭ ᱞᱮᱜᱮ ᱟᱵᱚᱣᱟᱜ ᱥᱟᱶᱛᱟ ᱨᱮᱭᱟᱜ ᱢᱤᱫᱴᱟᱝ ᱪᱮᱫ ᱟᱱᱟᱴ ᱢᱮᱱᱟᱜᱼᱟ, ᱪᱮᱫ ᱯᱨᱚᱵᱞᱮᱢ ᱢᱮᱱᱟᱜᱼᱟ, ᱚᱱᱟ ᱠᱚ ᱤᱫᱤ ᱠᱟᱛᱮᱫ ᱱᱤᱛᱚᱜ ᱟᱵᱚ ᱵᱟᱵᱚᱱ ᱞᱟᱦᱟᱱᱛᱤ ᱫᱟᱲᱮᱭᱟᱜ ᱠᱟᱱᱟ᱾ ᱢᱟ ᱛᱚᱵᱮ ᱚᱱᱟ ᱡᱟᱦᱟᱸ ᱢᱤᱫᱴᱤᱡ ᱥᱟᱛᱟᱢ ᱵᱚᱱ ᱫᱚᱦᱚ ᱟᱠᱟᱫ ᱜᱟᱞᱚᱪ ᱞᱟᱹᱜᱤᱫ, ᱚᱱᱟ ᱠᱚ ᱟᱸᱡᱚᱢ ᱞᱟᱹᱜᱤᱫ ᱟᱵᱚ ᱵᱚᱱ ᱥᱟᱯᱲᱟᱜ ᱢᱟ᱾ ᱱᱤᱛᱚᱜ ᱟᱵᱚ ᱵᱚᱱ ᱵᱟᱲᱟᱭ ᱫᱟᱲᱮᱭᱟᱜ ᱠᱟᱱᱟ, ᱟᱹᱛᱩ ᱠᱚᱨᱮ ᱡᱟᱦᱟᱸᱭ ᱜᱮ ᱡᱟᱦᱟᱱᱟᱜ ᱫᱷᱚᱨᱚᱢ ᱨᱮ ᱪᱟᱞᱟᱣ ᱞᱮᱱᱠᱷᱟᱱ ᱩᱱᱤ ᱵᱚᱱ ᱡᱟᱸᱜᱮ ᱫᱟᱨᱟᱢ ᱟᱠᱟᱱᱟ᱾ ᱦᱤᱸᱥᱟᱹ ᱦᱤᱝᱥᱟᱹ ᱛᱮ ᱟᱵᱚᱣᱟᱜ ᱡᱤᱭᱚᱱ ᱠᱷᱟᱸᱰᱟᱜ ᱠᱟᱱ ᱛᱟᱵᱚᱱᱟ᱾ ᱡᱟᱦᱟᱸᱭ ᱜᱮ ᱡᱟᱦᱟᱱᱟᱜ ᱫᱷᱚᱨᱚᱢᱮ ᱦᱟᱛᱟᱣ ᱠᱮᱫ ᱠᱷᱟᱱ ᱩᱱᱤ ᱵᱟᱵᱚᱱ ᱧᱮᱞ ᱥᱟᱦᱟᱣ ᱫᱟᱲᱮᱭᱟᱭ ᱠᱟᱱᱟ᱾ ᱫᱟᱜ ᱜᱷᱟᱴ ᱠᱚᱨᱮ ᱵᱚᱱ ᱵᱟᱨᱚᱱᱮ ᱠᱟᱱᱟ, ᱨᱚᱯᱚᱲ ᱦᱚᱸ ᱵᱚᱱ ᱵᱟᱨᱚᱱᱮ ᱠᱟᱱᱟ᱾ ᱚᱱᱟ ᱠᱚ ᱤᱫᱤ ᱠᱟᱛᱮᱫ ᱟᱵᱚᱣᱟᱜ ᱥᱟᱶᱛᱟ ᱱᱤᱛᱚᱜ ᱱᱚᱣᱟ ᱥᱤᱠᱷᱱᱟᱹᱛ ᱡᱩᱜᱽ ᱨᱮᱦᱚᱸ ᱚᱠᱟᱨᱮ ᱢᱮᱱᱟᱜᱼᱟ, ᱟᱯᱮ ᱠᱚᱜᱮ ᱢᱟ ᱫᱤᱥᱟᱹᱭ ᱛᱟᱵᱚᱱ ᱯᱮ᱾ ᱥᱤᱠᱷᱱᱟᱹᱛ ᱡᱩᱜᱽ ᱨᱮ ᱱᱤᱛᱚᱜ ᱟᱵᱚ ᱵᱚᱱ ᱞᱟᱦᱟᱜ ᱠᱟᱱᱟ, ᱮᱴᱟᱜ ᱦᱚᱲ ᱠᱚ ᱚᱞᱚᱜ ᱯᱟᱲᱦᱟᱣ ᱠᱟᱛᱮᱫ ᱠᱚ ᱞᱟᱦᱟᱜ ᱠᱟᱱᱟ, ᱠᱤᱱᱛᱩ ᱟᱵᱚ ᱞᱮᱠᱟᱱ ᱦᱚᱲ ᱡᱟᱦᱟᱸ ᱚᱞᱚᱜ ᱯᱟᱲᱦᱟᱣ ᱠᱟᱛᱮ ᱦᱚᱸ ᱢᱩᱨᱩᱠᱷ ᱦᱚᱲ ᱥᱚᱢᱟᱱ ᱜᱮ᱾ ᱱᱤᱛᱚᱜ ᱡᱟᱦᱟᱸ ᱟᱵᱚ ᱵᱚᱱ ᱧᱮᱞ ᱫᱟᱲᱮᱭᱟᱜ ᱠᱟᱱᱟ ᱥᱳᱥᱟᱞ ᱢᱤᱰᱤᱭᱟ ᱠᱚᱨᱮ, ᱟᱹᱰᱤ ᱜᱚᱴᱟᱝ ᱟᱹᱛᱩ ᱠᱚᱨᱮ ᱱᱚᱝᱠᱟ ᱦᱟᱭᱞᱟᱭᱤᱴᱚᱜ ᱠᱟᱱᱟ ᱡᱮ ᱡᱟᱦᱟᱸᱭ ᱜᱮ ᱮᱴᱟᱜ ᱫᱷᱚᱨᱚᱢᱮ ᱪᱟᱞᱟᱣ ᱞᱮᱱᱠᱷᱟᱱ ᱩᱱᱤ ᱠᱚ ᱵᱟᱨᱚᱱᱮ ᱠᱟᱱᱟ, ᱰᱟᱸᱰᱚᱢᱮ ᱠᱟᱱᱟ ᱟᱨ ᱦᱟᱱᱟ ᱱᱟᱣᱟ ᱟᱱᱟᱴ, ᱦᱟᱱᱟ ᱱᱟᱣᱟ ᱯᱨᱚᱵᱞᱮᱢ ᱨᱮᱠᱚ ᱧᱩᱨᱮ ᱠᱟᱱᱟ᱾ ᱢᱮᱱᱫᱚ ᱟᱵᱚ ᱯᱩᱭᱞᱩ ᱛᱮᱵᱚ ᱡᱩᱫᱤ ᱵᱚᱱ ᱧᱮᱞᱟ, ᱟᱵᱚ ᱡᱟᱦᱟᱸ ᱢᱤᱫᱴᱤᱡ ᱟᱹᱱᱟᱹᱨᱤ ᱛᱮᱭᱟᱨ ᱟᱠᱟᱫᱼᱟ, ᱵᱷᱟᱨᱚᱛ ᱨᱮᱱᱟᱜ ᱟᱹᱱᱟᱹᱨᱤ ᱰᱚᱠᱴᱚᱨ ᱟᱢᱵᱮᱫᱠᱚᱨ, ᱩᱱᱤ ᱦᱚᱸ ᱚᱱᱠᱟ ᱜᱮ ᱦᱟᱱᱟ ᱱᱟᱣᱟ ᱪᱷᱩᱣᱟᱹ ᱪᱷᱩᱸᱛ ᱵᱷᱟᱵᱽ ᱟᱡ ᱪᱮᱛᱟᱱ ᱨᱮ ᱛᱟᱦᱮᱸ ᱠᱟᱱ ᱛᱟᱦᱮᱸᱫᱼᱟ᱾ ᱦᱤᱱᱫᱩ ᱫᱷᱚᱨᱢᱚ ᱨᱮᱭᱟᱜ ᱟᱹᱨᱤ ᱞᱮᱠᱟᱛᱮ ᱡᱟᱦᱟᱸᱭ ᱠᱚ ᱢᱟᱱᱮ ᱟᱠᱚᱣᱟᱜ ᱡᱟᱹᱛᱤ ᱨᱮ ᱦᱚᱯᱚᱱᱟᱠᱚ, ᱦᱩᱰᱤᱧᱟᱠᱚ, ᱩᱱᱠᱩ ᱫᱚ ᱢᱟᱱᱮ ᱪᱷᱩᱣᱟᱹ ᱪᱷᱩᱣᱟᱹ ᱵᱷᱮᱫᱽᱵᱷᱟᱵᱽ, ᱪᱷᱩᱣᱟᱹ ᱪᱷᱩᱸᱛ ᱵᱷᱮᱫᱽᱵᱷᱟᱵᱽ ᱛᱮᱠᱚ ᱧᱮᱞ ᱠᱚᱣᱟ᱾ ᱟᱨ ᱟᱵᱚᱣᱟᱜ ᱦᱚᱸ ᱚᱱᱠᱟᱜᱮ ᱢᱤᱫᱴᱟᱝ ᱥᱟᱱᱛᱟᱲ ᱥᱟᱶᱛᱟ ᱨᱮ ᱱᱤᱛᱚᱜ ᱢᱟᱹᱡᱷᱤ ᱥᱤᱥᱴᱮᱢ ᱨᱮ ᱚᱱᱠᱟ ᱱᱤᱛᱚᱜ ᱡᱟᱦᱟᱸ ᱢᱟᱹᱡᱷᱤ ᱱᱟᱭᱠᱮ ᱠᱚ ᱫᱚᱦᱚ ᱟᱠᱟᱫᱼᱟ ᱡᱮ ᱡᱟᱦᱟᱸᱭ ᱜᱮ ᱡᱟᱦᱟᱸ ᱫᱷᱚᱨᱚᱢᱮ ᱦᱟᱛᱟᱣ ᱞᱮᱠᱷᱟᱱ ᱩᱱᱤ ᱦᱚᱸ ᱚᱱᱠᱟ ᱠᱚ ᱰᱟᱸᱰᱚᱢᱮ ᱠᱟᱱᱟ, ᱵᱟᱨᱚᱱᱮ ᱠᱟᱱᱟ ᱠᱚ ᱟᱨ ᱩᱱᱤ ᱥᱟᱞᱟᱜ ᱪᱷᱩᱸᱭᱟᱹᱪᱷᱩᱸᱛ ᱵᱷᱮᱫᱽᱵᱷᱟᱵᱽ ᱠᱚ ᱫᱚᱦᱚᱭᱮᱫᱼᱟ᱾ ᱛᱚᱵᱮ ᱢᱟ ᱟᱵᱚ ᱠᱚᱦᱚᱸ ᱥᱟᱱᱟᱢ ᱵᱚᱱ ᱫᱤᱥᱟᱹᱭ ᱢᱟ, ᱟᱵᱚ ᱩᱰᱤᱥᱟ ᱨᱤᱱᱤᱡ ᱡᱟᱦᱟᱸ ᱩᱛᱠᱚᱲ ᱜᱚᱣᱨᱚᱵ ᱢᱚᱫᱷᱩᱥᱩᱫᱚᱱ ᱫᱟᱥ, ᱩᱱᱤ ᱦᱚᱸ ᱤᱥᱟᱹᱭ ᱫᱷᱚᱨᱚᱢ ᱦᱟᱛᱟᱣ ᱠᱟᱛᱮᱫ ᱩᱱᱤ ᱦᱚᱸ ᱚᱱᱠᱟᱜᱮ ᱪᱷᱩᱸᱭᱟᱹᱪᱷᱩᱸᱛ ᱵᱷᱮᱫᱽᱵᱷᱟᱵᱽ ᱛᱮᱠᱚ ᱧᱮᱞ ᱞᱮᱫᱮᱭᱟ᱾ ᱟᱨ ᱞᱟᱥᱴ ᱨᱮ ᱩᱱᱤ ᱟᱨ ᱱᱩᱭ ᱡᱟᱦᱟᱸ ᱰᱚᱠᱴᱚᱨ ᱟᱢᱵᱮᱫᱠᱚᱨ ᱤᱧ ᱞᱟᱹᱭ ᱠᱮᱜᱼᱟ, ᱩᱱᱠᱤᱱ ᱡᱟᱦᱟᱸ ᱪᱷᱩᱣᱟᱹ ᱵᱷᱮᱫᱽᱵᱷᱟᱵᱽ ᱛᱮᱠᱚ ᱧᱮᱞ ᱞᱮᱫ ᱠᱤᱱᱟ, ᱩᱱᱠᱤᱱ ᱪᱮᱛᱟᱱ ᱨᱮ ᱩᱱᱠᱩ ᱦᱚᱲ ᱠᱚ ᱵᱟᱠᱚ ᱥᱚᱯᱷᱚᱞ ᱟᱠᱟᱱᱟ ᱟᱨ ᱵᱟᱠᱚ ᱥᱟᱹᱜᱩᱱ ᱫᱟᱲᱮ ᱠᱟᱣᱫᱟ᱾ ᱱᱤᱛᱚᱜ ᱟᱵᱚ ᱡᱟᱦᱟᱸ ᱵᱚᱱ ᱧᱮᱞᱮᱜᱼᱟ, ᱟᱵᱚ ᱟᱹᱛᱩ ᱠᱚᱨᱮ ᱡᱟᱦᱟᱸᱭ ᱱᱚᱝᱠᱟ ᱵᱚᱱ ᱰᱟᱸᱰᱚᱢ ᱵᱟᱨᱚᱱᱮᱫ ᱠᱚᱣᱟ, ᱡᱟᱦᱟᱸᱭ ᱵᱚᱱ ᱦᱤᱝᱥᱟᱹ ᱦᱤᱝᱥᱟᱹ ᱠᱟᱛᱮᱫ ᱟᱵᱚᱣᱟᱜ ᱫᱤᱱ ᱠᱷᱟᱸᱰᱟᱜ ᱠᱟᱱ ᱛᱟᱵᱚᱱᱟ, ᱩᱱᱠᱩ ᱴᱷᱮᱱ ᱦᱚᱸ ᱟᱵᱚ ᱫᱚ ᱛᱤᱥ ᱨᱮᱦᱚᱸ ᱵᱟᱵᱚᱱ ᱥᱚᱯᱷᱚᱞᱚᱜᱼᱟ, ᱛᱤᱥ ᱨᱮᱦᱚᱸ ᱵᱟᱵᱚᱱ ᱡᱤᱛᱠᱟᱹᱨ ᱫᱟᱲᱮᱭᱟᱜᱼᱟ᱾ ᱵᱟᱲᱟᱭ ᱠᱟᱜ ᱯᱮ, ᱦᱤᱝᱥᱟᱹ ᱛᱮᱫᱚ ᱛᱤᱥ ᱨᱮᱦᱚᱸ ᱦᱚᱲ ᱵᱟᱭ ᱡᱤᱛᱠᱟᱹᱨ ᱫᱟᱲᱮᱭᱟᱜᱼᱟ᱾ ᱚᱱᱟᱛᱮ ᱢᱚᱦᱟᱛᱢᱟ ᱜᱟᱱᱫᱷᱤ ᱦᱚᱸ ᱫᱤᱥᱚᱢᱮ ᱡᱟᱦᱟᱸ ᱯᱷᱩᱨᱜᱟᱹᱞ ᱠᱮᱫ ᱫᱚ, ᱚᱱᱟ ᱦᱚᱸ ᱢᱤᱫᱴᱤᱡ ᱚᱦᱤᱝᱥᱟ ᱢᱤᱫᱴᱤᱡ ᱢᱩᱲ ᱢᱚᱱᱛᱨᱚ ᱛᱟᱦᱮᱸ ᱠᱟᱱ ᱛᱟᱭ ᱛᱟᱦᱮᱸᱫᱼᱟ᱾ ᱚᱱᱟ ᱠᱚ ᱤᱫᱤ ᱠᱟᱛᱮᱫ ᱟᱡ ᱚᱱᱟ ᱚᱦᱤᱝᱥᱟ ᱢᱚᱱᱛᱨᱚ ᱛᱮᱜᱮ ᱡᱮᱦᱩ ᱡᱤᱛᱠᱟᱹᱨ ᱞᱮᱱ ᱛᱟᱦᱮᱸᱫᱼᱟ, ᱦᱚᱲ ᱵᱟᱝ ᱦᱤᱝᱥᱟᱹ ᱤᱫᱤ ᱠᱟᱛᱮᱫ ᱟᱡ ᱤᱝᱨᱮᱡᱽ ᱠᱚ ᱵᱩᱡᱷᱟᱹᱣ ᱦᱚᱪᱚ ᱞᱮᱫ ᱠᱚᱣᱟᱭ ᱡᱮ ᱵᱤᱱᱟᱹ ᱦᱤᱝᱥᱟᱹ ᱛᱮ ᱟᱱᱫᱳᱞᱚᱱ ᱛᱮᱜᱮ ᱩᱱᱠᱩᱣᱟᱜ ᱢᱚᱱᱮ ᱚᱱᱛᱚᱨ ᱨᱮ ᱠᱟᱹᱢᱤ ᱠᱮᱜᱼᱟ ᱟᱨ ᱛᱟᱭᱚᱢ ᱫᱟᱨᱟᱢ ᱛᱮ ᱩᱱᱠᱩ ᱤᱝᱨᱮᱡᱽ ᱠᱚᱦᱚᱸ ᱠᱚ ᱧᱤᱨᱮᱱᱟ᱾ ᱠᱤᱱᱛᱩ ᱱᱤᱛᱚᱜ ᱟᱵᱚ ᱦᱚᱸ ᱱᱤᱛᱚᱜ ᱦᱩᱫᱤᱥ ᱞᱟᱹᱠᱛᱤ ᱠᱟᱱᱟ ᱟᱵᱚᱣᱟᱜ ᱥᱟᱶᱛᱟ ᱨᱮ᱾ ᱟᱵᱚ ᱱᱤᱛᱚᱜ ᱚᱞᱚᱜ ᱯᱟᱲᱦᱟᱣ ᱠᱟᱛᱮᱫ ᱨᱮᱦᱚᱸ ᱟᱵᱚᱨᱮᱱ ᱟᱭᱳᱼᱵᱟᱵᱟ ᱠᱚ ᱦᱚᱭᱛᱳ ᱵᱟᱠᱚ ᱚᱞᱚᱜ ᱯᱟᱲᱦᱟᱣ ᱟᱠᱟᱱᱟ, ᱩᱱᱠᱩ ᱵᱩᱡᱷᱟᱹᱣ ᱞᱟᱹᱠᱛᱤ ᱠᱟᱱᱟ ᱡᱮ ᱟᱵᱚ ᱫᱚ ᱦᱚᱲ ᱫᱚ ᱪᱮᱫᱟᱜ ᱵᱚᱱ ᱦᱤᱝᱥᱟᱹ ᱦᱤᱝᱥᱟᱹ ᱟᱠᱚᱣᱟ᱾ ᱦᱚᱲ ᱱᱤᱛᱚᱜ ᱟᱵᱚ ᱡᱩᱫᱤ ᱵᱚᱱ ᱧᱮᱞᱟ ᱵᱟᱡᱟᱨ ᱠᱚᱨᱮ ᱱᱚᱝᱠᱟ ᱟᱹᱛᱩ ᱠᱟᱛᱮᱫ ᱢᱮᱱᱟᱜ ᱠᱚᱣᱟ, ᱢᱤᱫᱴᱟᱝ ᱟᱹᱛᱩ ᱨᱮᱜᱮ ᱦᱤᱱᱫᱩ ᱢᱮᱱᱟᱭᱟ, ᱢᱩᱥᱚᱞᱢᱟᱱ ᱢᱮᱱᱟᱭᱟ, ᱠᱷᱨᱤᱥᱴᱤᱭᱟᱱ ᱢᱮᱱᱟᱭᱟ, ᱛᱚ ᱩᱱᱠᱩ ᱫᱚ ᱪᱮᱫ ᱠᱟᱨᱮ ᱟᱹᱛᱩ ᱴᱷᱤᱠ ᱨᱮ ᱢᱮᱱᱟᱜ ᱛᱟᱠᱚᱣᱟ, ᱠᱤᱱᱛᱩ ᱟᱵᱚ ᱫᱚ ᱟᱹᱛᱩ ᱵᱟᱹᱲᱤᱡᱚᱜ ᱠᱟᱱ ᱛᱟᱵᱚᱱᱟ᱾ ᱚᱱᱟ ᱠᱚ ᱤᱫᱤ ᱠᱟᱛᱮᱫ ᱟᱯᱮ ᱫᱤᱥᱟᱹᱭ ᱛᱟᱵᱚᱱ ᱯᱮ᱾ ᱛᱚ ᱟᱵᱚᱣᱟᱜ ᱢᱟᱱᱚᱥᱤᱠᱚᱛᱟ ᱜᱮ ᱟᱵᱚᱣᱟᱜ ᱟᱹᱛᱩ ᱵᱟᱹᱲᱤᱡ ᱨᱮ ᱢᱤᱫᱴᱤᱡ ᱢᱩᱠᱠᱷᱚ ᱠᱟᱨᱚᱱ ᱫᱚ, ᱠᱤᱱᱛᱩ ᱟᱹᱛᱩ ᱫᱚ ᱵᱟᱝ ᱵᱟᱹᱲᱤᱡᱚᱜ ᱠᱟᱱᱟ᱾ ᱚᱠᱟᱨᱮ ᱢᱤᱫᱴᱤᱡ ᱯᱨᱚᱢᱟᱬ ᱠᱟᱛᱮᱫ ᱵᱟᱯᱮ ᱫᱮᱠᱷᱟᱣ ᱫᱟᱲᱮᱭᱟᱜᱼᱟ ᱡᱮ ᱟᱹᱛᱩ ᱢᱤᱫᱴᱤᱡ ᱵᱟᱹᱲᱤᱡᱚᱜ ᱠᱟᱱᱟ᱾ ᱛᱚ ᱚᱱᱟ ᱠᱚ ᱤᱫᱤ ᱠᱟᱛᱮᱫ ᱟᱯᱮ ᱠᱚ ᱥᱟᱱᱟᱢ ᱚᱱᱟ ᱦᱩᱫᱤᱥ ᱛᱟᱵᱚᱱ ᱯᱮ, ᱵᱷᱟᱹᱜᱤᱧ ᱞᱟᱹᱭᱮᱜᱼᱟ ᱥᱮ ᱵᱟᱹᱲᱤᱡ ᱤᱧ ᱞᱟᱹᱭᱮᱜᱼᱟ᱾ ᱟᱨ ᱛᱟᱭᱚᱢ ᱫᱟᱨᱟᱢ ᱱᱚᱣᱟ ᱵᱷᱤᱰᱤᱭᱳ ᱨᱮ ᱪᱮᱫ ᱞᱮᱠᱟ ᱯᱮ ᱵᱩᱡᱷᱟᱹᱣ ᱠᱮᱜᱼᱟ, ᱪᱮᱫ ᱞᱮᱠᱟ ᱵᱟᱝᱟ, ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱛᱟᱦᱚᱞᱮ ᱛᱮᱦᱮᱧ ᱫᱚ ᱟᱯᱮ ᱠᱚᱴᱷᱮᱱ ᱠᱷᱚᱱ ᱵᱤᱫᱟᱹᱭ ᱤᱧ ᱦᱟᱛᱟᱣᱮᱜᱼᱟ᱾